ᱫᱤᱥᱚᱢ ᱥᱚᱵᱪᱮᱭᱮ ᱱᱤᱭᱟᱹ ᱵᱷᱟᱨᱚᱛ ᱫᱤᱥᱚᱢ ᱨᱮ ᱡᱩᱫᱤ ᱠᱚ ᱟᱵᱚ ᱵᱚᱱ ᱥᱚᱢᱤᱠᱠᱷᱟ ᱵᱚᱱ ᱧᱮᱞᱟ, ᱡᱚᱛᱚ ᱰᱟᱦᱟᱨ ᱠᱚ ᱡᱟᱸᱜᱮᱫᱟ, ᱡᱚᱛᱚ ᱰᱮᱯᱩᱴᱮᱥᱚᱱ ᱫᱟᱠᱚ ᱟᱹᱫᱤᱵᱟᱹᱥᱤ, ᱛᱟᱨ ᱢᱩᱫᱽᱨᱮ ᱵᱮᱥᱤ ᱠᱤᱱᱛᱩ ᱥᱟᱱᱛᱟᱲ ᱠᱚ᱾ ᱟᱵᱚ ᱠᱤᱱᱛᱩ ᱨᱮᱡᱚᱜ ᱠᱟᱱᱟ ᱵᱚᱱ, ᱚᱥᱚᱢᱢᱟᱱᱚᱜ ᱠᱟᱱᱟ ᱵᱚᱱ ᱠᱷᱟᱴᱚ ᱛᱮ᱾ ᱵᱤᱥᱮᱥ ᱠᱚᱨᱮ ᱟᱹᱫᱤᱵᱟᱹᱥᱤ ᱠᱚᱞᱭᱟᱱ ᱥᱚᱢᱤᱛᱤ ᱟᱞᱟᱫᱟ ᱠᱟᱛᱮ ᱥᱴᱚᱞ ᱫᱚᱦᱚ ᱨᱮᱱᱟᱜ ᱨᱤᱡᱚᱱ ᱫᱚ ᱱᱚᱣᱟ ᱜᱮ, ᱵᱚᱱ ᱧᱮᱞ ᱮᱫᱟ ᱟᱞᱮᱭᱟᱜ ᱰᱮᱴᱟ ᱞᱮᱠᱟᱛᱮ ᱱᱤᱛ ᱫᱷᱟᱹᱨᱤᱡ ᱛᱮ ᱯᱨᱟᱭ 32,000 ᱡᱟᱞ ᱥᱟᱨᱴᱤᱯᱷᱤᱠᱮᱴ᱾ ᱢᱩᱫᱽᱫᱟ ᱡᱮᱢᱚᱱ ᱠᱩᱲᱵᱤ ᱢᱟᱦᱟᱛᱚ ᱠᱚ ᱞᱟᱹᱭ ᱮᱫᱟ ᱡᱮ ᱟᱞᱮ ᱮᱥᱴᱤ ᱥᱩᱪᱤ ᱨᱮ ᱛᱟᱹᱞᱤᱠᱟ ᱵᱷᱩᱠᱛᱚ ᱞᱮᱯᱮ᱾ ᱟᱨ ᱦᱤᱡᱩᱜ ᱠᱟᱱ 18 ᱛᱟᱹᱨᱤᱠᱷ ᱵᱟᱸᱠᱩᱲᱟ ᱥᱚᱢᱢᱮᱞᱚᱱᱤ ᱠᱚᱞᱮᱡᱽ ᱨᱮ ᱢᱤᱫᱴᱮᱡ ᱵᱤᱨᱳᱫᱷ ᱨᱮᱞᱤ ᱥᱚᱫᱚᱨ ᱦᱩᱭᱩᱜᱼᱟ 18 ᱱᱚᱵᱷᱮᱢᱵᱚᱨ ᱵᱟᱸᱠᱩᱲᱟ ᱥᱚᱢᱢᱮᱞᱚᱱᱤ ᱠᱚᱞᱮᱡᱽ ᱨᱮ᱾ ᱢᱤᱫᱴᱮᱡ ᱥᱟᱢᱟᱡᱤᱠ ᱵᱷᱟᱵᱮ ᱡᱩᱫᱤ ᱵᱚᱱ ᱪᱟᱹᱭᱟ, ᱛᱟᱦᱚᱞᱮ ᱡᱟᱦᱟᱸᱭ ᱦᱚᱲ ᱟᱵᱚ ᱵᱚᱱ ᱫᱩᱲᱩᱵ ᱟᱠᱟᱫᱮᱭᱟ ᱚᱱᱟ ᱵᱟᱧᱪᱟᱣ ᱞᱟᱹᱜᱤᱫ, ᱩᱱᱤ ᱡᱩᱫᱤ ᱟᱵᱚᱣᱟᱜ ᱠᱟᱛᱷᱟ ᱵᱟᱭ ᱨᱚᱲᱟ, ᱛᱟᱦᱚᱞᱮ ᱵᱚᱭᱠᱚᱴ᱾ 18ᱴᱤ ᱮᱢᱮᱞᱮ ᱢᱟᱱᱮ ᱡᱚᱛᱷᱮᱥᱴᱚ ᱯᱟᱣᱟᱨ ᱢᱮᱱᱟᱜᱼᱟ᱾ ᱱᱩᱠᱩ ᱡᱩᱫᱤ ᱢᱤᱫ ᱫᱤᱱ ᱫᱷᱚᱨᱱᱟ ᱨᱮᱠᱚ ᱫᱩᱲᱩᱵᱼᱟ, ᱛᱚ ᱥᱟᱱᱛᱟᱞᱤ ᱵᱳᱨᱰ ᱜᱚᱴᱷᱚᱱ ᱠᱷᱚᱱ ᱮᱦᱚᱵ ᱠᱟᱛᱮ ᱡᱮ ᱠᱳᱱᱳ ᱟᱭᱤᱱ 18 ᱜᱷᱚᱱᱴᱟ ᱢᱚᱫᱽᱫᱷᱮ ᱨᱮ ᱯᱟᱥᱚᱜᱼᱟ᱾ ᱱᱩᱠᱩᱣᱟᱜ ᱧᱮᱞ ᱫᱟ ᱥᱟᱱᱛᱟᱞᱤ ᱴᱩᱰᱮ ᱟᱨ ᱤᱧ ᱥᱚᱨᱮᱱ ᱥᱤᱯᱟᱦᱤ᱾ ᱛᱮᱦᱮᱧ ᱫᱚᱧ ᱯᱟᱧᱪᱮᱛ ᱵᱩᱨᱩ ᱨᱮ ᱡᱟᱦᱟᱸ ᱫᱚ ᱵᱚᱸᱜᱟ ᱵᱩᱨᱩ ᱦᱩᱭᱩᱜ ᱠᱟᱱᱟ, ᱟᱨ ᱚᱸᱰᱮ ᱜᱮ ᱢᱤᱫ ᱢᱟᱨᱟᱝ ᱥᱴᱚᱞ ᱦᱩᱭ ᱠᱟᱱᱟ, ᱡᱟᱦᱟᱸ ᱫᱚ ᱟᱹᱫᱤᱵᱟᱹᱥᱤ ᱠᱚᱞᱭᱟᱱ ᱥᱚᱢᱤᱛᱤᱭᱟᱜ ᱢᱟᱱᱮ ᱥᱴᱚᱞ᱾ ᱟᱨ ᱚᱱᱟ ᱤᱫᱤ ᱠᱟᱛᱮ ᱜᱮ ᱱᱚᱰᱮ ᱡᱟᱦᱟᱸᱭ ᱠᱚ ᱢᱟᱱᱚᱛᱟᱱ ᱜᱚᱢᱠᱮ ᱠᱚ ᱢᱮᱱᱟᱜ ᱠᱚᱣᱟ, ᱪᱮᱫ ᱠᱚ ᱢᱮᱱᱫᱟ ᱟᱸᱡᱚᱢ ᱟᱵᱚᱱ ᱠᱷᱟᱱ᱾ ᱯᱳᱭᱞᱳ ᱨᱮ ᱜᱚᱢᱠᱮ, ᱚᱠᱚᱭ ᱞᱮ? ᱯᱳᱭᱞᱳ ᱨᱮ ᱡᱚᱦᱟᱨ ᱜᱮ᱾ ᱡᱚᱦᱟᱨ, ᱡᱚᱦᱟᱨ, ᱡᱚᱦᱟᱨ᱾ ᱛᱮᱦᱮᱧ ᱱᱤᱭᱟᱹ ᱢᱟᱱᱮ ᱱᱚᱰᱮ ᱡᱟᱦᱟᱸ ᱯᱟᱧᱪᱮᱛ ᱵᱩᱨᱩ ᱵᱚᱸᱜᱟ ᱵᱩᱨᱩ ᱥᱟᱶᱛᱮ ᱢᱤᱫᱴᱮᱱ ᱟᱭᱢᱟ ᱥᱴᱚᱞ ᱵᱟᱹᱭᱥᱟᱹᱣ ᱠᱟᱱ ᱨᱮᱦᱚᱸ, ᱱᱚᱰᱮ ᱡᱟᱦᱟᱸ ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤᱭᱟᱜ ᱥᱮ ᱤᱭᱩᱯᱟᱦᱟ, ᱚᱱᱟ ᱫᱚ ᱮᱴᱟᱜ ᱢᱤᱫᱴᱮᱱ ᱱᱮᱰᱟ ᱠᱟᱜᱼᱟ ᱯᱮ, ᱛᱚ ᱱᱚᱰᱮ ᱪᱮᱫᱟᱜ ᱟᱹᱫᱤᱵᱟᱹᱥᱤ ᱠᱚᱞᱭᱟᱱ ᱥᱚᱢᱤᱛᱤ ᱢᱤᱫᱴᱮᱱ ᱥᱴᱚᱞ ᱮ ᱫᱚᱦᱚ ᱠᱮᱫᱟᱭ ᱠᱷᱟᱡ? ᱟᱪᱪᱷᱟ, ᱯᱩᱭᱞᱟᱹ ᱨᱮᱫᱚ ᱥᱟᱱᱟᱢ ᱧᱮᱧᱮᱞᱤᱭᱟᱹ ᱵᱚᱭᱦᱟ ᱠᱚ ᱜᱚᱰ ᱡᱚᱦᱟᱨ᱾ ᱤᱧ ᱞᱟᱹᱠᱤ ᱦᱟᱸᱥᱫᱟ, ᱟᱹᱫᱤᱵᱟᱹᱥᱤ ᱠᱚᱞᱭᱟᱱ ᱥᱚᱢᱤᱛᱤ ᱨᱮᱱ ᱥᱚᱠᱨᱤᱭᱚ ᱥᱚᱫᱚᱥᱥᱚ᱾ ᱟᱨ ᱛᱤᱦᱤᱧ ᱫᱚ ᱱᱚᱣᱟ ᱵᱩᱨᱩ ᱯᱟᱛᱟ ᱨᱮ ᱵᱤᱥᱮᱥ ᱠᱚᱨᱮ ᱟᱹᱫᱤᱵᱟᱹᱥᱤ ᱠᱚᱞᱭᱟᱱ ᱥᱚᱢᱤᱛᱤ ᱟᱞᱟᱫᱟ ᱠᱟᱛᱮ ᱥᱴᱚᱞ ᱫᱚᱦᱚ ᱨᱮᱱᱟᱜ ᱨᱤᱡᱚᱱ ᱫᱚ ᱱᱚᱣᱟ ᱜᱮ, ᱡᱮ ᱛᱮᱦᱮᱧ ᱡᱮᱢᱚᱱ ᱵᱚᱱ ᱧᱮᱞ ᱮᱫᱟ, ᱟᱞᱮᱭᱟᱜ ᱰᱮᱴᱟ ᱞᱮᱠᱟᱛᱮ ᱱᱤᱛ ᱫᱷᱟᱹᱨᱤᱡ ᱛᱮ ᱯᱨᱟᱭ 32,000 ᱡᱟᱞ ᱥᱟᱨᱴᱤᱯᱷᱤᱠᱮᱴ, ᱢᱟᱱᱮ ᱡᱟᱦᱟᱸ ᱫᱚ ᱟᱹᱫᱤᱵᱟᱹᱥᱤᱭᱟᱜ ᱫᱚ ᱵᱟᱝ ᱠᱟᱱᱟ, ᱮᱠᱪᱩᱭᱮᱞᱤ ᱡᱟᱞᱤ ᱢᱟᱱᱮ ᱵᱚᱱ ᱵᱩᱡᱷᱟᱹᱣ ᱮᱫᱟ᱾ ᱟᱫᱚ ᱚᱱᱟ ᱱᱤᱛ ᱫᱷᱟᱹᱨᱤᱡ ᱰᱮᱴᱟ ᱧᱟᱢ ᱟᱠᱟᱱᱟ᱾ ᱚᱱᱟ ᱥᱟᱶ ᱥᱟᱶᱛᱮ ᱟᱨᱚ ᱡᱟᱦᱟᱸ ᱠᱚ ᱡᱚᱞᱚᱱᱛᱚ ᱢᱩᱫᱽᱫᱟ, ᱡᱮᱢᱚᱱ ᱠᱩᱲᱵᱤ ᱢᱟᱦᱟᱛᱚ ᱠᱚ ᱞᱟᱹᱭ ᱮᱫᱟ ᱡᱮ ᱟᱞᱮ ᱮᱥᱴᱤ ᱥᱩᱪᱤ ᱨᱮ ᱛᱟᱹᱞᱤᱠᱟ ᱵᱷᱩᱠᱛᱚ ᱞᱮᱯᱮ᱾ ᱟᱫᱚ ᱚᱱᱟ ᱠᱚ ᱤᱫᱤ ᱠᱟᱛᱮ ᱜᱮ ᱱᱤᱛᱚᱜ ᱟᱵᱚᱣᱟᱜ ᱥᱚᱪᱮᱛᱚᱱᱚᱛᱟ ᱢᱤᱫᱴᱮᱡ ᱪᱟᱞᱟᱜ ᱠᱟᱱᱟ᱾ ᱵᱤᱵᱷᱤᱱᱱᱚ ᱯᱟᱛᱟ ᱦᱩᱭᱩᱜ, ᱟᱵᱚ ᱥᱟᱱᱛᱟᱲ ᱠᱚᱣᱟᱜ ᱵᱤᱵᱷᱤᱱᱱᱚ ᱡᱚᱢᱮᱞᱟᱭ ᱞᱮᱠᱟᱱ ᱡᱟᱭᱜᱟ ᱦᱩᱭᱩᱜ, ᱚᱱᱟ ᱠᱚᱨᱮ ᱟᱹᱫᱤᱵᱟᱹᱥᱤ ᱠᱚᱞᱭᱟᱱ ᱥᱚᱢᱤᱛᱤ ᱨᱮᱱ ᱥᱚᱠᱨᱤᱭᱚ ᱥᱚᱫᱚᱥᱥᱚ ᱠᱚ ᱜᱚᱴᱟ ᱯᱚᱥᱪᱤᱢ ᱵᱟᱝᱞᱟ ᱡᱩᱲᱮ ᱜᱮ ᱱᱚᱣᱟ ᱠᱮᱢᱯᱮᱱ ᱫᱚ ᱪᱟᱹᱞᱩ ᱟᱠᱟᱱ ᱛᱟᱵᱚᱱᱟ, ᱡᱟᱛᱮ ᱟᱵᱚᱨᱮᱱ ᱦᱚᱲ ᱠᱚ ᱵᱩᱡᱽ ᱢᱟ ᱡᱮ ᱱᱚᱣᱟ ᱵᱤᱥᱚᱭᱴᱟ ᱪᱮᱫ ᱠᱟᱱᱟ, ᱡᱟᱞ ᱥᱟᱨᱴᱤᱯᱷᱤᱠᱮᱴ ᱪᱮᱫ ᱠᱟᱱᱟ, ᱪᱮᱫ ᱦᱚᱛᱮᱡ ᱛᱮ ᱟᱵᱚᱨᱮᱱ ᱥᱟᱱᱛᱟᱲ ᱵᱚᱭᱦᱟ ᱠᱚ ᱥᱮ ᱟᱹᱫᱤᱵᱟᱹᱥᱤ ᱵᱚᱭᱦᱟ ᱠᱚ ᱛᱮᱦᱮᱧ ᱡᱟᱞ ᱥᱟᱨᱴᱤᱯᱷᱤᱠᱮᱴ ᱠᱷᱟᱹᱛᱤᱨ ᱛᱮ ᱟᱠᱚᱣᱟᱜ ᱱᱟᱡᱽᱡᱚ ᱡᱟᱦᱟᱸ ᱯᱟᱣᱱᱟ ᱥᱚᱨᱠᱟᱨᱤ ᱥᱮ ᱠᱷᱮᱛᱨᱮ ᱡᱟᱦᱟᱸ ᱠᱚ ᱟᱵᱚᱣᱟᱜ ᱡᱩᱲᱩ ᱠᱚ ᱦᱟᱛᱟᱣ ᱮᱫᱟ, ᱡᱟᱦᱟᱸ ᱠᱚᱫᱚ ᱢᱮᱱ ᱜᱟᱱᱚᱜᱼᱟ ᱡᱮ ᱡᱟᱞ ᱥᱟᱨᱴᱤᱯᱷᱤᱠᱮᱴ ᱢᱟᱱᱮ ᱮᱠᱫᱚᱢ ᱵᱟᱲᱜᱮ ᱦᱚᱨ ᱛᱮᱠᱚ ᱵᱚᱞᱚ ᱟᱵᱚᱱ ᱠᱟᱱᱟ᱾ ᱟᱨ ᱚᱱᱟ ᱥᱟᱶ ᱥᱟᱶᱛᱮ ᱡᱮᱢᱚᱱ ᱠᱩᱲᱵᱤ ᱢᱟᱦᱟᱛᱚ ᱠᱚᱠᱚ ᱱᱤᱛᱚᱜ ᱠᱚ ᱞᱤᱜᱟᱞᱤ ᱠᱚ ᱮᱴᱮᱠ ᱮᱫ ᱵᱚᱱᱟ ᱟᱵᱚᱣᱟᱜ ᱨᱤᱡᱟᱨᱵᱷᱮᱥᱚᱱ ᱨᱮ, ᱚᱱᱟ ᱠᱚ ᱤᱫᱤ ᱠᱟᱛᱮ ᱜᱮ ᱢᱤᱫᱴᱮᱡ ᱥᱚᱪᱮᱛᱚᱱᱚᱛᱟᱢᱩᱞᱚᱠ ᱢᱤᱫᱴᱮᱡ ᱯᱨᱚᱪᱟᱨ ᱠᱮᱢᱯᱮᱱ ᱪᱟᱞᱟᱜ ᱠᱟᱱᱟ ᱟᱹᱫᱤᱵᱟᱹᱥᱤ ᱠᱚᱞᱭᱟᱱ ᱥᱚᱢᱤᱛᱤᱭᱟᱜ ᱦᱚᱦᱚᱛᱮ ᱟᱨ ᱤᱭᱩᱯᱷᱳᱣᱟᱜ ᱜᱚᱲᱚ ᱛᱮ, ᱟᱹᱭᱩᱨ ᱛᱮ, ᱮᱭ ᱟᱨ ᱪᱮᱫ᱾ ᱟᱪᱪᱷᱟ, ᱟᱪᱪᱷᱟ᱾ ᱡᱟᱦᱟᱸ ᱚᱱᱟ ᱰᱮᱴ ᱴᱟᱜ ᱡᱟᱹᱱᱤᱡ ᱵᱟᱢ ᱞᱟᱹᱭᱫᱟ, ᱟᱹᱫᱤᱵᱟᱹᱥᱤ ᱡᱟᱦᱟᱸ ᱚᱱᱟ ᱥᱚᱢᱟᱵᱮᱥ ᱴᱟᱜ ᱛᱤᱥ ᱟᱨ ᱚᱠᱟᱨᱮ ᱦᱩᱭᱩᱜ ᱠᱟᱱᱟ? ᱟᱪᱪᱷᱟ, ᱱᱚᱣᱟ ᱫᱚ ᱦᱟᱸᱜ ᱟᱵᱚ ᱵᱚᱱ ᱥᱳᱥᱟᱞ ᱢᱤᱰᱤᱭᱟ ᱛᱷᱨᱩ ᱵᱚᱱ ᱧᱮᱞ ᱧᱟᱢ ᱟᱠᱟᱫ ᱜᱮᱭᱟ᱾ ᱠᱤᱪᱷᱩ ᱫᱤᱱ ᱢᱟᱲᱟᱝ ᱜᱮ ᱠᱩᱲᱵᱤ ᱠᱚ ᱨᱮᱞ ᱠᱚ ᱴᱮᱠᱟᱣ ᱞᱮᱫᱟ᱾ ᱟᱫᱚ ᱚᱱᱟ ᱨᱮᱱᱟᱜ ᱚᱨᱥᱚᱝ ᱞᱮᱠᱟᱛᱮ ᱡᱷᱟᱲᱠᱷᱚᱸᱰ ᱨᱮᱱᱟᱜ ᱵᱤᱵᱷᱤᱱᱱᱚ ᱡᱮᱞᱟ ᱨᱮ ᱯᱨᱟᱭ ᱢᱚᱴᱟᱢᱩᱴᱤ ᱟᱹᱫᱤᱵᱟᱹᱥᱤ ᱥᱚᱢᱢᱮᱞᱚᱱ ᱦᱩᱭ ᱟᱠᱟᱱᱟ, ᱵᱤᱨᱳᱫᱷ ᱨᱮᱞᱤ ᱯᱨᱚᱫᱚᱨᱥᱚᱱ ᱟᱠᱟᱱᱟ᱾ ᱟᱫᱚ ᱡᱮᱦᱮᱛᱩ ᱟᱵᱚ ᱵᱮᱝᱜᱚᱞ, ᱵᱤᱦᱟᱨ, ᱟᱥᱟᱢ, ᱩᱲᱤᱥᱥᱟ, ᱡᱟᱦᱟᱸ ᱡᱟᱦᱟᱸ ᱡᱟᱭᱜᱟ ᱨᱮᱜᱮ ᱟᱹᱫᱤᱵᱟᱹᱥᱤ ᱦᱚᱲ ᱢᱮᱱᱟᱜ ᱵᱚᱱᱟ, ᱥᱟᱱᱟᱢ ᱦᱚᱲ ᱜᱮ ᱟᱵᱚᱣᱟᱜ ᱱᱳᱭᱛᱤᱠ ᱫᱟᱭᱤᱛᱛᱚ ᱠᱟᱱᱟ ᱟᱵᱚᱣᱟᱜ ᱡᱟᱹᱛᱤ ᱥᱚᱛᱛᱟ ᱵᱟᱧᱪᱟᱣ ᱫᱚᱦᱚ ᱞᱟᱹᱜᱤᱫ, ᱥᱟᱱᱟᱢ ᱦᱚᱲ ᱜᱮ ᱢᱤᱫᱴᱮᱡ ᱟᱵᱚᱣᱟᱜ ᱡᱟᱹᱛᱤ ᱟᱭᱰᱮᱱᱴᱤᱴᱤ ᱡᱤᱭᱟᱹᱲ ᱫᱚᱦᱚ ᱞᱟᱹᱜᱤᱫ, ᱟᱵᱚᱣᱟᱜ ᱚᱫᱷᱤᱠᱟᱨ ᱡᱟᱛᱮ ᱮᱴᱟᱜ ᱦᱚᱲ ᱵᱟᱠᱚ ᱠᱩᱢᱵᱽᱲᱩᱭ ᱞᱟᱹᱜᱤᱫ, ᱚᱱᱟ ᱠᱷᱟᱹᱛᱤᱨ ᱛᱮᱜᱮ ᱦᱤᱡᱩᱜ ᱠᱟᱱ 18 ᱛᱟᱹᱨᱤᱠᱷ ᱵᱟᱸᱠᱩᱲᱟ ᱥᱚᱢᱢᱮᱞᱚᱱᱤ ᱠᱚᱞᱮᱡᱽ ᱨᱮ ᱢᱤᱫᱴᱮᱡ ᱵᱤᱨᱳᱫᱷ ᱨᱮᱞᱤ ᱥᱚᱫᱚᱨ ᱦᱩᱭᱩᱜᱼᱟ᱾ 18 ᱱᱚᱵᱷᱮᱢᱵᱚᱨ ᱵᱟᱸᱠᱩᱲᱟ ᱥᱚᱢᱢᱮᱞᱚᱱᱤ ᱠᱚᱞᱮᱡᱽ ᱨᱮ ᱱᱚᱣᱟ ᱫᱚ ᱫᱚᱦᱚ ᱦᱩᱭ ᱟᱠᱟᱱᱟ᱾ ᱟᱸᱡᱚᱢ ᱠᱮᱜᱼᱟ ᱵᱚᱱ, ᱡᱟᱦᱟᱸ ᱩᱯᱨᱩᱢ ᱪᱮᱫ ᱞᱮᱫᱟᱢ ᱟᱢᱟᱜ ᱩᱯᱨᱩᱢ ᱫᱚ? ᱞᱟᱹᱠᱤ ᱦᱟᱸᱥᱫᱟ᱾ ᱞᱟᱹᱠᱤ ᱦᱟᱸᱥᱫᱟ, ᱢᱟᱱᱮ ᱟᱹᱫᱤᱵᱟᱹᱥᱤ ᱠᱚᱞᱭᱟᱱ ᱥᱚᱢᱤᱛᱤ? ᱟᱹᱫᱤᱵᱟᱹᱥᱤ ᱠᱚᱞᱭᱟᱱ ᱥᱚᱢᱤᱛᱤ ᱨᱮᱱ ᱥᱚᱫᱚᱥᱥᱚ᱾ ᱟᱪᱪᱷᱟ, ᱱᱚᱰᱮ ᱡᱟᱦᱟᱸ ᱟᱹᱫᱤᱵᱟᱹᱥᱤ ᱠᱚᱞᱭᱟᱱ ᱥᱚᱢᱤᱛᱤ ᱨᱤᱱᱤᱡ ᱞᱟᱹᱠᱤ ᱦᱟᱸᱥᱫᱟ ᱟᱵᱚ ᱛᱟᱞᱟᱨᱮ ᱡᱟᱦᱟᱸ ᱠᱟᱛᱷᱟ 18 ᱱᱚᱵᱷᱮᱢᱵᱚᱨ 2025, ᱟᱨ ᱱᱤᱭᱟᱹ ᱫᱚ ᱦᱩᱭᱩᱜ ᱠᱟᱱᱟ ᱛᱟᱢᱞᱤ ᱵᱟᱸᱫᱷ ᱵᱟᱥ ᱥᱴᱮᱱᱰ ᱡᱚᱢᱟᱭᱮᱛ ᱨᱮᱱᱟᱜ ᱥᱟᱢᱱᱮ, ᱛᱟᱭ ᱛᱚ? ᱟᱨ ᱱᱚᱰᱮ ᱟᱭᱢᱟ ᱦᱚᱲ ᱠᱚ ᱡᱮᱢᱚᱱ ᱵᱚᱱ ᱦᱮᱡ ᱟᱠᱟᱱᱟ ᱱᱤᱭᱟᱹ ᱯᱟᱧᱪᱮᱛ ᱵᱩᱨᱩ ᱨᱮ, ᱱᱚᱝᱠᱟ ᱜᱮ ᱞᱟᱹᱠᱛᱤ ᱠᱟᱱ ᱛᱟᱵᱚᱱᱟ᱾ ᱪᱮᱫᱟᱜ ᱥᱮ ᱟᱹᱫᱤᱵᱟᱹᱥᱤ ᱠᱚᱞᱭᱟᱱ ᱥᱚᱢᱤᱛᱤ ᱫᱚ ᱟᱵᱚ ᱥᱟᱱᱟᱢ ᱦᱚᱲ ᱜᱮᱵᱚᱱ ᱵᱟᱰᱟᱭᱟ, ᱢᱤᱫᱴᱮᱱ ᱯᱷᱮᱠ ᱮᱥᱴᱤ ᱥᱮ ᱮᱴᱟᱜ ᱚ-ᱟᱹᱫᱤᱵᱟᱹᱥᱤ ᱠᱚ ᱱᱤᱭᱟᱹ ᱨᱮ ᱦᱮᱡ ᱠᱟᱛᱮ ᱟᱵᱚᱱᱟᱜ ᱡᱳᱨᱳ ᱠᱚ ᱮᱠᱫᱚᱢ ᱢᱟᱱᱮ ᱪᱮᱫ ᱞᱤᱧ, ᱢᱟᱱᱮ ᱟᱭᱤᱱᱚᱛᱚ ᱯᱨᱚᱪᱩᱨ ᱢᱤᱫᱴᱮᱱ ᱫᱚᱱᱰᱚᱱᱤᱭᱚ ᱚᱯᱚᱨᱟᱫᱷ ᱠᱟᱱᱟ᱾ ᱮᱱᱛᱮ ᱨᱮᱦᱚᱸ ᱱᱤᱭᱟᱹ ᱤᱫᱤ ᱠᱟᱛᱮ ᱠᱟᱹᱢᱤ ᱠᱟᱱ ᱛᱟᱵᱚᱱᱟ᱾ ᱟᱨ ᱱᱚᱰᱮ ᱟᱵᱚ ᱵᱷᱟᱨᱚᱛ ᱫᱤᱥᱚᱢ ᱥᱮ ᱯᱚᱥᱪᱤᱢ ᱵᱚᱝᱜᱚ ᱨᱮ ᱟᱭᱢᱟ ᱥᱚᱝᱜᱚᱴᱷᱚᱱ ᱢᱮᱱᱟᱜ ᱠᱚᱣᱟ, ᱮᱱᱛᱮ ᱨᱮᱦᱚᱸ ᱱᱩᱱᱟᱹᱜ ᱥᱚᱝᱜᱚᱴᱷᱚᱱ ᱛᱟᱦᱮᱱ ᱨᱮᱦᱚᱸ ᱱᱚᱜᱼᱚ ᱱᱚᱝᱠᱟᱱᱟᱜ ᱯᱷᱮᱠ ᱮᱥᱴᱤ ᱨᱚᱢ ᱨᱚᱢᱟ ᱩᱰᱩᱠᱚᱜ ᱠᱟᱱᱟ᱾ ᱱᱤᱭᱟᱹ ᱤᱫᱤ ᱠᱟᱛᱮ ᱠᱷᱟᱴᱚ ᱛᱮ ᱪᱮᱫ ᱫᱤᱥ ᱦᱩᱫᱤᱥ ᱛᱟᱦᱮᱱ ᱠᱟᱱᱟ? ᱟᱪᱪᱷᱟ, ᱱᱤᱭᱟᱹ ᱵᱤᱥᱚᱭ ᱨᱮᱫᱚ ᱵᱚᱱ ᱢᱮᱱᱟ ᱦᱟᱸᱜ, ᱟᱵᱚ ᱟᱹᱫᱤᱵᱟᱹᱥᱤ ᱦᱚᱲ ᱫᱚ ᱡᱮᱦᱮᱛᱩ ᱮᱛᱚ ᱵᱚᱱ ᱱᱚᱨᱢᱟᱞᱟ, ᱮᱛᱚ ᱵᱚᱱ ᱥᱤᱫᱷᱟᱹ ᱥᱟᱯᱴᱟᱣᱟ, ᱢᱟᱱᱮ ᱵᱟᱨᱭᱟ ᱯᱮᱭᱟ ᱵᱤᱥᱚᱭ ᱱᱤᱭᱟᱹ ᱨᱮ ᱮᱠᱫᱚᱢ ᱯᱚᱭᱮᱱᱴ ᱟᱣᱩᱴ ᱠᱟᱛᱮ ᱤᱧ ᱞᱟᱹᱭᱟ᱾ ᱡᱮᱢᱚᱱ ᱡᱟᱦᱟᱸᱭ ᱨᱮᱱ ᱥᱚᱨᱠᱟᱨ ᱠᱟᱱᱟᱭ, ᱩᱱᱤ ᱜᱮ ᱠᱚᱛᱷᱟᱣ ᱱᱟ ᱠᱚᱛᱷᱟᱣ ᱮ ᱜᱚᱲᱚ ᱟᱠᱚ ᱠᱟᱱᱟ ᱱᱚᱣᱟ ᱵᱟᱲᱜᱮ᱾ ᱪᱮᱫᱟᱜ ᱥᱮ ᱮᱥᱰᱤᱳ ᱟᱠᱚᱨᱮᱱ, ᱰᱤᱮᱢ ᱟᱠᱚᱨᱮᱱ, ᱥᱤᱥᱴᱮᱢ ᱟᱠᱚᱣᱟᱜ, ᱫᱩᱣᱟᱨᱮ ᱥᱚᱨᱠᱟᱨ ᱠᱷᱚᱱ ᱮᱦᱚᱵ ᱠᱟᱛᱮ ᱡᱟᱦᱟᱸ ᱛᱤᱱᱟᱹᱜ ᱥᱤᱥᱴᱮᱢ ᱨᱮ ᱢᱮᱱᱟᱜ ᱠᱚᱣᱟ, ᱡᱚᱛᱚ ᱜᱮ ᱟᱠᱚᱨᱮᱱ ᱦᱚᱲ᱾ ᱱᱚᱝᱠᱟᱱ ᱠᱟᱛᱷᱟ ᱫᱚ ᱵᱟᱝ ᱠᱟᱱᱟ ᱡᱟᱦᱟᱸᱭ ᱚᱯᱷᱤᱥᱟᱨ ᱠᱟᱱᱟᱭ, ᱡᱟᱦᱟᱸᱭ ᱜᱮ ᱮᱥᱴᱤ ᱥᱟᱨᱴᱤᱯᱷᱤᱠᱮᱴ ᱮ ᱥᱟᱠᱠᱷᱚᱨᱮ ᱮᱢᱟᱜ ᱠᱟᱱᱟ ᱡᱮ ᱱᱚᱜᱼᱚᱭ ᱛᱮᱦᱮᱧ ᱠᱷᱚᱱ ᱫᱚ ᱱᱚᱣᱟ ᱮᱥᱴᱤ ᱥᱟᱨᱴᱤᱯᱷᱤᱠᱮᱴ ᱦᱩᱭᱱᱟ᱾ ᱟᱵᱚ ᱟᱹᱫᱤᱵᱟᱹᱥᱤ ᱦᱚᱲᱟᱜ ᱡᱩᱫᱤ ᱵᱚᱱ ᱧᱮᱞᱟ, ᱞᱮᱠᱷᱟ ᱠᱚᱴᱤ ᱟᱨᱠᱤ ᱟᱹᱫᱤᱵᱟᱹᱥᱤ ᱴᱨᱟᱭᱵᱟᱞ ᱢᱮᱱᱟᱜ ᱵᱚᱱᱟ᱾ ᱢᱟᱱᱮ ᱩᱱᱠᱩᱣᱟᱜ ᱫᱚ ᱥᱟᱨᱱᱮᱢ ᱨᱮᱜᱮᱢ ᱧᱟᱢᱟ ᱡᱮ ᱱᱩᱭ ᱫᱚ ᱟᱹᱫᱤᱵᱟᱹᱥᱤ ᱠᱟᱱᱟᱭ, ᱴᱨᱟᱭᱵᱟᱞ ᱠᱟᱱᱟᱭ, ᱮᱥᱴᱤ ᱠᱟᱱᱟᱭ ᱥᱮ ᱮᱥᱥᱤ ᱵᱟᱝ ᱠᱟᱱᱟᱭ᱾ ᱢᱮᱠᱥᱤᱢᱟᱢ ᱦᱚᱲ, ᱪᱮᱴᱟᱨᱡᱤ, ᱵᱮᱱᱟᱨᱡᱤ, ᱢᱩᱠᱷᱳᱯᱟᱫᱽᱫᱷᱟᱭ, ᱢᱚᱱᱰᱚᱞ, ᱢᱟᱦᱟᱛᱚ, ᱱᱩᱠᱩ ᱠᱚᱫᱚ ᱟᱢ ᱧᱩᱛᱩᱢ ᱨᱮᱜᱮᱢ ᱵᱩᱡᱟ, ᱥᱟᱨᱱᱮᱢ ᱨᱮᱜᱮᱢ ᱵᱩᱡᱟ ᱡᱮ ᱱᱩᱠᱩ ᱠᱚᱫᱚ ᱮᱥᱴᱤ ᱦᱚᱲ ᱫᱚ ᱵᱟᱝ ᱠᱟᱱᱟ ᱠᱚ, ᱟᱹᱫᱤᱵᱟᱹᱥᱤ ᱦᱚᱲ ᱫᱚ ᱵᱟᱝ ᱠᱟᱱᱟ ᱠᱚ᱾ ᱤᱛᱤᱢᱚᱫᱽᱫᱷᱮ ᱥᱚᱨᱠᱟᱨᱟᱜ ᱢᱤᱫᱴᱮᱡ ᱠᱟᱨᱪᱩᱯᱤ, ᱥᱚᱨᱠᱟᱨᱟᱜ ᱢᱤᱫᱴᱮᱡ ᱥᱤᱥᱴᱮᱢ ᱥᱟᱯᱳᱨᱴ ᱛᱮ ᱱᱩᱠᱩ ᱠᱚᱫᱚ ᱟᱨᱠᱤ ᱰᱟᱭᱨᱮᱠᱴᱞᱤ ᱢᱮᱱ ᱜᱟᱱᱚᱜᱼᱟ ᱡᱮ ᱵᱟᱲᱜᱮ ᱦᱚᱲᱛᱮ ᱟᱵᱚᱣᱟᱜ ᱨᱤᱡᱟᱨᱵᱷᱮᱥᱚᱱ ᱨᱮᱠᱚ ᱮᱴᱮᱠᱮᱫ ᱵᱚᱱᱟ᱾ ᱮᱭ ᱟᱨ ᱪᱮᱫ᱾ ᱟᱫᱚ ᱢᱮᱱ ᱜᱟᱱᱚᱜᱼᱟ ᱡᱮ ᱱᱤᱭᱟᱹ ᱠᱚᱫᱚ ᱢᱤᱫᱴᱮᱡ ᱥᱚᱨᱠᱟᱨᱟᱜ ᱜᱮ ᱥᱚᱲᱚᱡᱚᱱᱛᱨᱚ ᱠᱟᱱᱟ᱾ ᱟᱫᱚ ᱡᱟᱦᱟᱸ ᱞᱮᱠᱟ ᱜᱮ ᱜᱟᱱᱚᱜ, ᱟᱵᱚ ᱵᱚᱱ ᱪᱮᱥᱴᱟ ᱟᱠᱟᱫᱟ ᱟᱵᱚᱨᱮᱱ ᱦᱚᱲ ᱵᱚᱱ ᱮᱵᱷᱮᱱ ᱠᱚᱢᱟ, ᱟᱨ ᱟᱹᱫᱤᱵᱟᱹᱥᱤ ᱠᱚᱞᱭᱟᱱ ᱥᱚᱢᱤᱛᱤ ᱟᱨ ᱤᱭᱩᱯᱷᱳ ᱠᱤᱱ ᱪᱷᱩᱴᱟᱹᱣ ᱟᱠᱟᱱᱟ ᱡᱟᱛᱮ ᱫᱤᱥᱚᱢ ᱫᱤᱥᱚᱢ ᱦᱩᱭᱩᱜ, ᱰᱳᱨ ᱴᱩ ᱰᱳᱨ ᱫᱚᱨᱠᱟᱨ ᱦᱩᱭᱩᱜ ᱠᱷᱟᱱ ᱠᱮᱢᱯᱮᱱ ᱪᱟᱞᱟᱜ ᱠᱟᱱᱟ, ᱠᱚᱞᱮᱡᱽ ᱴᱩ ᱠᱚᱞᱮᱡᱽ ᱠᱮᱢᱯᱮᱱ ᱪᱟᱞᱟᱜ ᱠᱟᱱᱟ, ᱟᱵᱚᱨᱮᱱ ᱥᱴᱩᱰᱮᱱᱴ ᱠᱚ ᱦᱚᱸ ᱞᱟᱹᱭ ᱪᱟᱞᱟᱜ ᱠᱟᱱᱟ ᱡᱟᱛᱮ ᱱᱚᱣᱟ ᱠᱚ ᱡᱤᱱᱤᱥ ᱠᱚ ᱯᱟᱥᱱᱟᱣ ᱢᱟ᱾ ᱟᱨ ᱦᱤᱡᱩᱜ ᱠᱟᱱ ᱫᱤᱱ ᱨᱮ ᱱᱚᱣᱟ ᱡᱟᱞ ᱮᱥᱴᱤ ᱥᱟᱨᱴᱤᱯᱷᱤᱠᱮᱴ ᱡᱮᱢᱚᱱ ᱮᱠᱫᱚᱢ ᱜᱮ ᱵᱟᱝ ᱛᱟᱦᱮᱱ, ᱠᱷᱟᱹᱞᱤ ᱢᱟᱱᱮ ᱯᱚᱥᱪᱤᱢ ᱵᱚᱝᱜᱚ ᱨᱮ ᱵᱩᱜᱤ ᱫᱚ ᱵᱟᱝ, ᱜᱚᱴᱟ ᱚᱞ ᱤᱱᱰᱤᱭᱟ ᱨᱮ ᱵᱩᱜᱤ ᱟᱨ ᱪᱮᱫ᱾ ᱮᱠᱫᱚᱢ᱾ ᱟᱨ ᱢᱩᱪᱟᱹᱫ ᱠᱩᱠᱞᱤ ᱫᱚ ᱱᱤᱭᱟᱹ ᱠᱟᱱᱟ, ᱟᱵᱚ ᱟᱹᱫᱤᱵᱟᱹᱥᱤ ᱥᱮ ᱡᱮᱠᱳᱱᱳ ᱥᱚᱝᱜᱚᱴᱷᱚᱱ ᱜᱮ ᱱᱩᱱᱟᱹᱜ ᱰᱟᱦᱟᱨ ᱵᱚᱱ ᱡᱟᱸᱜᱮᱭ ᱫᱟᱵᱚᱱ, ᱮᱱᱛᱮ ᱨᱮᱦᱚᱸ ᱚᱱᱟ ᱠᱩᱠᱞᱤ ᱜᱮ ᱛᱤᱸᱜᱩᱱ ᱠᱟᱱᱟ, ᱚᱠᱟ ᱨᱮᱦᱚᱸ ᱥᱚᱨᱠᱟᱨ ᱴᱷᱮᱱ ᱵᱚᱛᱚᱨ ᱥᱮ ᱢᱤᱫᱴᱮᱱ ᱡᱮ ᱱᱩᱠᱩ ᱱᱩᱱᱟᱹᱜ ᱡᱚᱢᱟᱭᱮᱛ ᱜᱮᱭᱟ ᱠᱚ, ᱟᱨ ᱥᱚᱨᱠᱟᱨ ᱚᱠᱟ ᱨᱮᱦᱚᱸ ᱵᱚᱛᱚᱨ ᱦᱚᱪᱚ ᱥᱮ ᱞᱟᱲᱟᱣᱱᱟ ᱞᱮᱠᱟ ᱱᱚᱝᱠᱟᱱᱟᱜ ᱟᱵᱚᱱᱟᱜ ᱢᱚᱱᱮ ᱦᱩᱭᱩᱜ ᱠᱟᱱᱟ ᱵᱟᱝ ᱫᱤᱥᱟᱹᱜ ᱠᱟᱱᱟ᱾ ᱛᱟᱪᱷᱟᱲᱟ ᱥᱚᱵᱪᱮᱭᱮ ᱱᱤᱭᱟᱹ ᱵᱷᱟᱨᱚᱛ ᱫᱤᱥᱚᱢ ᱨᱮ ᱡᱩᱫᱤ ᱠᱚ ᱟᱵᱚ ᱵᱚᱱ ᱥᱚᱢᱤᱠᱠᱷᱟ ᱵᱚᱱ ᱧᱮᱞᱟ, ᱡᱚᱛᱚ ᱰᱟᱦᱟᱨ ᱠᱚ ᱡᱟᱸᱜᱮᱫᱟ, ᱡᱚᱛᱚ ᱰᱮᱯᱩᱴᱮᱥᱚᱱ ᱫᱟᱠᱚ ᱟᱹᱫᱤᱵᱟᱹᱥᱤ, ᱛᱟᱨ ᱢᱩᱫᱽᱨᱮ ᱵᱮᱥᱤ ᱠᱤᱱᱛᱩ ᱥᱟᱱᱛᱟᱲ ᱠᱚ᱾ ᱱᱚᱛᱮ ᱵᱚᱞᱚ ᱡᱮᱠᱳᱱᱳ ᱥᱚᱝᱜᱚᱴᱷᱚᱱ ᱜᱮ, ABCD ᱫᱚᱢᱮ ᱢᱮᱱᱟᱜ ᱠᱚ ᱛᱟᱵᱚᱱᱟ᱾ ᱡᱟᱦᱟᱸᱭ ᱜᱮ ᱧᱩᱛᱩᱢ ᱫᱚ ᱵᱟᱹᱧ ᱞᱟᱹᱭᱟ, ᱚᱠᱚᱭᱟᱜ ᱥᱚᱝᱜᱚᱴᱷᱚᱱ ᱤᱫᱤ ᱠᱟᱛᱮ ᱫᱚ ᱵᱟᱹᱧ ᱞᱟᱹᱭᱫᱟ, ᱠᱤᱱᱛᱩ ᱦᱚᱸᱜᱼᱚ ᱱᱤᱭᱟᱹ ᱠᱚᱨᱟᱣ ᱥᱚᱛᱛᱮ ᱦᱚᱸ, ᱰᱟᱦᱟᱨ ᱡᱟᱸᱜᱮ ᱥᱚᱛᱛᱮ ᱦᱚᱸ ᱟᱵᱚ ᱠᱤᱱᱛᱩ ᱨᱮᱡᱚᱜ ᱠᱟᱱᱟ ᱵᱚᱱ, ᱚᱥᱚᱢᱢᱟᱱᱚᱜ ᱠᱟᱱᱟ ᱵᱚᱱ ᱠᱷᱟᱴᱚ ᱛᱮ᱾ ᱟᱫᱚ ᱱᱚᱣᱟ ᱠᱚᱨᱮ ᱫᱚ ᱡᱩᱫᱤ ᱵᱚᱱ ᱧᱮᱞᱟ, ᱢᱟᱱᱮ ᱟᱵᱚ ᱫᱚ ᱢᱤᱫᱴᱮᱱ ᱥᱳᱥᱟᱞ ᱯᱞᱟᱴᱯᱷᱚᱨᱢ ᱨᱮᱵᱚᱱ ᱨᱚᱲ ᱮᱫᱟ, ᱡᱮᱦᱮᱛᱩ ᱟᱹᱫᱤᱵᱟᱹᱥᱤ ᱠᱚᱞᱭᱟᱱ ᱥᱚᱢᱤᱛᱤᱢ ᱧᱮᱞᱮᱫ ᱛᱟᱵᱚᱱ ᱜᱮᱭᱟ ᱵᱮᱱᱟᱨ᱾ ᱟᱫᱚ ᱱᱚᱣᱟ ᱩᱫᱽᱫᱮᱥᱥᱚ ᱫᱚᱧ ᱢᱮᱱᱟ, ᱟᱹᱰᱤ ᱨᱚᱠᱚᱢ ᱢᱤᱫᱴᱮᱱ ᱵᱮᱯᱟᱨ ᱛᱟᱦᱮᱱᱟ᱾ ᱦᱮᱸ, ᱮᱠ ᱱᱚᱢᱵᱚᱨ ᱠᱟᱛᱷᱟ, ᱟᱵᱚᱣᱟᱜ ᱨᱟᱡᱽᱱᱳᱭᱛᱤᱠ ᱠᱤᱪᱷᱩ ᱥᱟᱯᱳᱨᱴ ᱵᱟᱹᱱᱩᱜᱼᱟ᱾ ᱯᱨᱚᱛᱷᱚᱢ ᱜᱮ, ᱡᱮᱢᱚᱱ ᱟᱵᱚ ᱯᱚᱥᱪᱤᱢ ᱵᱚᱝᱜᱚ ᱵᱤᱫᱷᱟᱱ ᱥᱚᱵᱷᱟ ᱨᱮ ᱡᱩᱫᱤ ᱮᱠᱡᱟᱠᱴᱞᱤ ᱨᱚᱝ ᱵᱟᱹᱧ ᱞᱟᱹᱭ ᱮᱫᱟ, ᱛᱟᱦᱚᱞᱮ 18ᱴᱤ MLA ᱢᱮᱱᱟᱜ ᱠᱚᱣᱟ, 18ᱴᱤ MLA᱾ ᱚᱱᱟ ᱢᱚᱫᱽᱫᱷᱮ ᱨᱮ ᱟᱭᱢᱟ ᱢᱚᱱᱛᱨᱤ ᱢᱮᱱᱟᱜ ᱠᱚᱣᱟ, ᱡᱟᱦᱟᱸᱭ ᱠᱚ ᱮᱠᱫᱚᱢ ᱠᱷᱚᱢᱚᱛᱟ ᱯᱨᱟᱯᱛᱚ ᱠᱟᱱᱟ ᱠᱚ, ᱴᱷᱤᱠ᱾ ᱥᱚᱱᱤᱨᱵᱷᱚᱨ ᱜᱮᱭᱟ ᱠᱚ᱾ ᱟᱫᱚ ᱫᱩᱨᱵᱷᱟᱜᱽᱜᱚ ᱫᱚ ᱱᱚᱣᱟ ᱜᱮ ᱡᱮ ᱟᱵᱚᱨᱮᱱ 18ᱴᱤ MLA ᱵᱟᱝ ᱫᱚ ST certificate ᱤᱫᱤ ᱠᱟᱛᱮ ᱢᱤᱫ ᱫᱤᱱ ᱰᱟᱭᱨᱮᱠᱴ ᱴᱩ ᱴᱮᱵᱮᱞ ᱴᱚᱠ ᱠᱚ ᱠᱟᱛᱷᱟᱭ, ᱟᱨ ᱵᱟᱝ ᱫᱚ ᱵᱤᱫᱷᱟᱱ ᱥᱚᱵᱷᱟ ᱨᱮ ᱴᱮᱵᱮᱞ ᱪᱮᱴᱟᱜ ᱠᱟᱛᱮ ᱠᱚ ᱨᱚᱲ, ᱡᱮ ᱟᱞᱮᱭᱟᱜ ᱥᱤᱥᱴᱮᱢ ᱛᱟᱦᱮᱱ ᱛᱩᱞᱩᱡ ᱟᱢ ᱱᱚᱰᱮ ᱦᱚᱭᱛᱳ ᱢᱤᱫᱴᱮᱡ ᱡᱟᱦᱟᱸᱭ ᱜᱮ ᱵᱞᱚᱠ ᱨᱮ ᱢᱮᱱᱟᱭᱟ ᱯᱟᱣᱟᱨ ᱨᱮ, ᱠᱤᱱᱛᱩ ᱚᱱᱟ ᱮᱨᱤᱭᱟ ᱨᱮᱱ MLA ᱦᱚᱭᱛᱳ ᱟᱵᱚ ᱥᱟᱱᱛᱟᱲ ᱠᱟᱱ ᱜᱮᱭᱟᱭ, ᱠᱤᱱᱛᱩ ᱢᱤᱫ ᱫᱤᱱ ᱦᱚᱸ ᱠᱟᱣᱩᱱᱴᱟᱨ ᱮᱴᱮᱠ ᱵᱟᱹᱱᱩᱜ ᱛᱟᱭᱟ ᱡᱮ আমার ব্লকে কেন ভাই কিংবা আমার ইয়ে থেকে কেন এই ফেক ST সার্টিফিকেটগুলো হচ্ছে, আপনারা কেন দায়িত্ব নিচ্ছেন না, কিংবা একটা কমিশন ᱜᱚᱴᱷᱚᱱ ᱨᱮᱱᱟᱜ ᱟᱞᱟᱫᱟ ᱠᱟᱛᱮ ᱠᱟᱛᱷᱟ ᱛᱤᱥ ᱦᱚᱸ ᱵᱟᱠᱚ ᱞᱟᱹᱭ ᱠᱟᱫᱟ᱾ ᱚᱛᱷᱚᱪᱚ ᱟᱹᱫᱤᱵᱟᱹᱥᱤ ᱠᱚᱞᱭᱟᱱ ᱥᱚᱢᱤᱛᱤ ᱡᱚᱠᱷᱚᱱ ᱠᱷᱚᱡ ᱮ ᱡᱚᱱᱚᱢ ᱟᱠᱟᱱᱟ, ᱛᱚᱠᱷᱚᱱ ᱠᱷᱚᱡ ᱜᱮ ᱯᱨᱟᱭ ᱜᱮ ᱞᱟᱹᱭ ᱤᱫᱤ ᱠᱟᱫᱟ ᱡᱮ ᱡᱮᱦᱮᱛᱩ ᱟᱞᱮ ᱦᱚᱲ ᱯᱚᱠᱠᱷᱮ ᱫᱚ ᱯᱨᱚᱛᱛᱮᱠ ᱫᱤᱱ ᱫᱚ ᱥᱚᱢᱵᱷᱚᱵ ᱵᱟᱝ ᱠᱟᱱᱟ ᱡᱮ ᱟᱹᱫᱤᱵᱟᱹᱥᱤ ᱠᱚᱞᱭᱟᱱ ᱥᱚᱢᱤᱛᱤ ᱵᱟᱹᱛᱤ ᱟᱛᱮ ᱥᱮ ᱴᱚᱨᱪ ᱟᱛᱮ ᱥᱮ ᱠᱚᱞᱚᱢ ᱟᱛᱮ ᱪᱟᱞᱟᱜᱼᱟ, ᱫᱤᱱ ᱜᱮ ᱡᱟᱞ ᱥᱟᱨᱴᱤᱯᱷᱤᱠᱮᱴ ᱵᱟᱪᱷᱟᱣᱟ᱾ ᱵᱟᱨ ᱵᱟᱨ ᱯᱚᱥᱪᱤᱢ ᱵᱚᱝᱜᱚ ᱥᱚᱨᱠᱟᱨ ᱛᱤᱱ ᱫᱷᱟᱣ ᱡᱚᱢᱮᱞᱟᱭ ᱦᱩᱭ ᱟᱠᱟᱱᱟ, ᱛᱤᱱ ᱫᱷᱟᱣ ᱟᱱᱫᱳᱞᱚᱱ ᱦᱩᱭ ᱟᱠᱟᱱᱟ, ᱱᱚᱣᱟ ᱠᱟᱛᱷᱟ ᱥᱟᱵ ᱦᱩᱭ ᱟᱠᱟᱱᱟ ᱡᱮ ᱟᱞᱟᱫᱟ ᱠᱟᱛᱮ ᱢᱤᱫᱴᱮᱡ ᱥᱮᱠᱥᱚᱱ ᱦᱩᱭᱩᱜ ᱢᱟ, ᱟᱞᱟᱫᱟ ᱠᱟᱛᱮ ᱢᱤᱫᱴᱮᱡ ᱥᱟᱠᱷᱟ ᱦᱩᱭᱩᱜ ᱢᱟ, ᱡᱮ ᱟᱹᱫᱤᱵᱟᱹᱥᱤ ᱠᱚᱞᱭᱟᱱ ᱥᱚᱢᱤᱛᱤ ᱡᱟᱦᱟᱸᱭ ᱠᱟᱹᱢᱤᱭᱮᱫᱟ, ᱚᱱᱟ ᱥᱚᱨᱠᱟᱨ ᱥᱤᱥᱴᱮᱢ ᱛᱮᱭ ᱠᱟᱹᱢᱤᱭ ᱢᱟ, ᱡᱮ ᱯᱚᱥᱪᱤᱢ ᱵᱚᱝᱜᱚ ᱵᱩᱠᱮ ᱡᱟᱦᱟᱸ ᱛᱤᱱᱟᱹᱜ ᱜᱮ ᱥᱟᱨᱴᱤᱯᱷᱤᱠᱮᱴ ᱦᱩᱭᱩᱜ ᱠᱟᱱᱟ, ᱱᱚᱣᱟ ᱠᱚ ᱥᱟᱨᱴᱤᱯᱷᱤᱠᱮᱴ ᱢᱤᱫᱴᱮᱡ ᱯᱚᱥᱪᱤᱢ ᱵᱚᱝᱜᱚ ᱥᱚᱨᱠᱟᱨᱮ ᱧᱮᱞ ᱢᱟ ᱡᱮ ᱵᱟᱥᱛᱚᱵ ᱨᱮᱜᱮ ᱠᱤ ᱱᱩᱭ ᱟᱹᱫᱤᱵᱟᱹᱥᱤ ᱠᱟᱱᱟᱭ, ᱚᱱᱟ ᱵᱷᱮᱨᱤᱯᱷᱟᱭ ᱢᱟ, ᱛᱟᱦᱚᱞᱮ ᱜᱮ ᱩᱱᱤ ᱟᱹᱫᱤᱵᱟᱹᱥᱤ ᱥᱮ ᱚᱱᱟ ST ᱥᱟᱨᱴᱤᱯᱷᱤᱠᱮᱴ ᱮ ᱧᱟᱢ ᱢᱟ᱾ ᱠᱤᱱᱛᱩ ᱫᱩᱨᱵᱷᱟᱜᱽᱜᱚ ᱫᱚ ᱱᱚᱣᱟ ᱜᱮ, ᱵᱤᱫᱷᱟᱱ ᱥᱚᱵᱷᱟ ᱦᱩᱭᱩᱜ, ᱞᱳᱠ ᱥᱚᱵᱷᱟ ᱦᱩᱭᱩᱜ, ᱟᱵᱚᱨᱮᱱ ᱟᱭᱢᱟ ᱜᱟᱱ ᱢᱚᱱᱛᱨᱤ ᱢᱮᱱᱟᱜ ᱠᱚᱣᱟ, MLA ᱢᱮᱱᱟᱜ ᱠᱚᱣᱟ, ᱢᱤᱫ ᱫᱤᱱ ᱦᱚᱸ ᱱᱚᱣᱟ ᱤᱫᱤ ᱠᱟᱛᱮ ᱢᱟᱱᱮ ᱡᱳᱨ ᱠᱟᱛᱮ ᱵᱟᱠᱚ ᱨᱚᱲ ᱟᱠᱟᱫᱟ᱾ ᱮᱠᱫᱚᱢ᱾ ᱡᱟᱦᱟᱸᱢ ᱞᱟᱹᱭᱫᱟ ᱚᱱᱟ ᱫᱚ ᱴᱷᱤᱠ ᱜᱮᱭᱟ, ᱱᱤᱭᱟᱹ ᱨᱮᱱᱟᱜ ᱨᱟᱱ ᱫᱚ ᱪᱮᱫ ᱠᱟᱱᱟ ᱛᱟᱦᱚᱞᱮ? ᱟᱵᱚ ST ᱱᱚᱱᱛᱮ ST ᱞᱟᱹᱜᱤᱫ ᱵᱚᱱ ᱵᱟᱧᱪᱟᱣ ᱞᱟᱹᱜᱤᱫ ᱵᱚᱱ ᱞᱟᱹᱲᱦᱟᱹᱭ ᱫᱟ, ᱚᱛᱷᱚᱪᱚ ᱚᱱᱟ ST ᱦᱩᱫᱟᱹ ᱦᱟᱛᱟᱣ ᱠᱟᱛᱮ ᱜᱮ ᱮᱢᱮᱞᱮ ᱮᱢᱯᱤ ᱦᱩᱭᱩᱜ ᱠᱟᱱᱟ, ᱱᱤᱭᱟᱹ ᱨᱮᱱᱟᱜ ᱨᱟᱱ ᱫᱚ ᱪᱮᱫ ᱠᱟᱱᱟ? ᱢᱟᱱᱮ ᱟᱹᱫᱤᱵᱟᱹᱥᱤ ᱠᱚᱞᱞᱟᱱ ᱥᱚᱢᱤᱛᱤ ᱚᱠᱟ ᱞᱮᱠᱟ ᱩᱭᱦᱟᱹᱨ ᱫᱟ, ᱟᱹᱫᱤᱵᱟᱹᱥᱤ ᱠᱚᱞᱞᱟᱱ ᱥᱚᱢᱤᱛᱤᱭᱟᱜ ᱩᱭᱦᱟᱹᱨ ᱵᱷᱟᱵᱽᱱᱟ? ᱧᱮᱞ ᱢᱮ, ᱱᱚᱣᱟ ᱤᱧᱟᱹᱜ ᱵᱮᱠᱛᱤᱜᱚᱛᱚ ᱚᱯᱤᱱᱤᱭᱚᱱ ᱫᱚ ᱟᱹᱰᱤ ᱨᱚᱠᱚᱢ ᱦᱩᱭ ᱫᱟᱲᱮᱭᱟᱜᱼᱟ, ᱠᱤᱱᱛᱩ ᱡᱮᱦᱮᱛᱩ ᱟᱹᱫᱤᱵᱟᱹᱥᱤ ᱠᱚᱞᱞᱟᱱ ᱥᱚᱢᱤᱛᱤ ᱟᱭᱟᱜ ᱵᱮᱠᱛᱤᱜᱚᱛᱚ ᱢᱚᱛ ᱫᱚ ᱱᱚᱣᱟ ᱜᱮᱛᱟᱭ ᱡᱮ ᱯᱚᱞᱤᱴᱤᱠᱮᱞ ᱦᱚᱲ ᱫᱚ ᱟᱹᱰᱤ ᱨᱚᱠᱚᱢ ᱯᱚᱞᱤᱴᱤᱠᱮᱞ ᱡᱤᱱᱤᱥ ᱠᱚ ᱞᱟᱹᱭᱟ, ᱟᱨ ᱩᱱᱠᱩᱣᱟᱜ ᱠᱟᱛᱷᱟ ᱫᱚ ᱮᱠᱮᱵᱟᱨᱮ ᱯᱟᱹᱛᱭᱟᱹᱣ ᱦᱚᱸ ᱵᱟᱭ ᱜᱟᱱᱚᱜᱼᱟ᱾ ᱚᱛᱚᱭᱮᱵ ᱟᱠᱚᱣᱟᱜ ᱱᱳᱭᱛᱤᱠ ᱫᱟᱭᱤᱛᱛᱚ ᱢᱮᱱᱟᱜ ᱛᱟᱠᱚᱣᱟ, ᱦᱟᱞᱟᱝᱠᱤ ᱟᱵᱚ ᱫᱚ ᱵᱤᱥᱮᱥ ᱡᱟᱹᱛᱤ ᱥᱚᱛᱛᱟ ᱫᱚ ᱵᱟᱵᱚᱱ ᱢᱮᱛᱟ ᱠᱚ ᱠᱟᱱᱟ ᱡᱮ ᱟᱞᱮ ᱡᱟᱹᱛᱤ ᱤᱫᱤ ᱠᱟᱛᱮ ᱜᱮ ᱱᱚᱣᱟ ᱥᱟᱹᱭ ᱛᱟᱞᱮ᱾ ᱟᱢ ᱢᱤᱫᱴᱮᱡ ᱠᱷᱚᱢᱚᱛᱟ ᱨᱮ ᱢᱮᱱᱟᱢᱟ, ᱢᱤᱫᱴᱮᱡ ᱥᱟᱝᱵᱤᱫᱷᱟᱱᱤᱠ ᱯᱚᱫᱽ ᱨᱮ ᱢᱮᱱᱟᱢᱟ, ᱟᱨ ᱱᱚᱣᱟ ᱫᱚ ᱥᱳᱥᱟᱞ ᱤᱥᱩ ᱠᱟᱱᱟ᱾ ᱟᱢ ᱥᱳᱥᱟᱞ ᱤᱥᱩ ᱨᱮ ᱵᱟᱢ ᱨᱚᱲ ᱫᱟᱲᱮᱭᱟᱜ ᱠᱟᱱᱟ, ᱛᱟᱦᱚᱞᱮ ᱪᱮᱫ ᱨᱮᱱᱟᱜ ᱨᱤᱡᱟᱨᱵᱷᱮᱥᱚᱱ ᱠᱷᱚᱱ ᱮᱢ ᱢᱚᱱᱛᱨᱤ ᱠᱟᱱᱟ ᱟᱨ ᱪᱮᱫ ᱨᱤᱡᱟᱨᱵᱷᱮᱥᱚᱱ ᱠᱷᱚᱱ ᱮᱢ ᱮᱢᱮᱞᱮ ᱠᱟᱱᱟ, ᱚᱱᱟ ᱫᱚ ᱟᱡ ᱜᱮ ᱠᱩᱞᱤ ᱞᱟᱭ ᱠᱷᱟᱱ ᱵᱮᱴᱟᱨᱚᱜᱼᱟ᱾ ᱟᱫᱚ ᱟᱹᱫᱤᱵᱟᱹᱥᱤ ᱠᱚᱞᱭᱟᱱ ᱥᱚᱢᱤᱛᱤᱭᱟᱜ ᱡᱟᱦᱟᱸ ᱩᱭᱦᱟᱹᱨ ᱵᱷᱟᱵᱽᱱᱟ ᱛᱟᱭ, ᱡᱮ ᱟᱵᱚ ᱡᱟᱦᱟᱸ ᱞᱮᱠᱟ ᱛᱮᱵᱚᱱ ᱫᱟᱲᱮᱭᱟᱜ ᱠᱟᱱᱟ ᱟᱯᱟᱛᱚᱛᱚ, ᱡᱮ ᱚᱱᱟ ᱡᱟᱹᱞᱤ ᱮᱥᱴᱤ ᱥᱟᱨᱴᱤᱯᱷᱤᱠᱮᱴ ᱡᱟᱦᱟᱸ ᱞᱮᱠᱟ ᱠᱟᱛᱮ ᱵᱚᱱ ᱨᱤᱡᱮᱠᱴᱟ, ᱡᱟᱦᱟᱸ ᱠᱚᱫᱚ ᱱᱳᱭᱛᱤᱠ ᱮᱠᱫᱚᱢ ᱠᱟᱹᱢᱤ ᱫᱚᱨᱠᱟᱨ ᱠᱟᱱ ᱜᱮᱭᱟ, ᱞᱟᱜᱟᱣ ᱵᱚᱱᱟ, ᱩᱯᱟᱹᱭ ᱵᱟᱹᱱᱩᱜᱼᱟ᱾ ᱟᱨ 2 ᱱᱚᱢᱵᱚᱨ ᱠᱟᱛᱷᱟ ᱫᱚ ᱱᱚᱣᱟ ᱠᱟᱱᱟ, ᱡᱟᱛᱮ ᱚᱱᱟ ᱠᱚ ᱡᱟᱭᱜᱟ ᱨᱮ ᱟᱵᱚᱨᱮᱱ ᱜᱤᱫᱽᱨᱟᱹ ᱪᱟᱹᱠᱨᱤ ᱠᱚ ᱧᱟᱢ᱾ ᱪᱮᱫᱟᱜ ᱥᱮ ᱱᱩᱠᱩ ᱠᱚ ᱜᱤᱫᱽᱨᱟᱹ ᱡᱚᱛᱚ ᱵᱷᱳᱨ ᱟᱵᱚ ᱵᱟᱵᱚᱱ ᱪᱤᱱᱦᱤᱛᱚ ᱫᱟᱲᱮᱭᱟᱠᱚ ᱠᱟᱱᱟ, ᱵᱟᱵᱚᱱ ᱩᱰᱩᱠ ᱫᱟᱲᱮᱭᱟᱠᱚ ᱠᱟᱱᱟ, ᱵᱟᱵᱚᱱ ᱰᱤᱞᱤᱥᱴᱤᱝ ᱫᱟᱲᱮᱭᱟᱠᱚ ᱠᱟᱱᱟ, ᱛᱚᱛᱚ ᱵᱷᱳᱨ ᱚᱸᱰᱮ ᱚᱱᱟ ᱡᱟᱭᱜᱟ ᱮᱥᱮᱫ ᱜᱮᱭᱟ᱾ ᱚᱛᱚᱭᱮᱵ ᱚᱱᱟ ᱡᱟᱭᱜᱟ ᱨᱮ ᱟᱵᱚᱨᱮᱱ ᱜᱤᱫᱽᱨᱟᱹ ᱠᱟᱹᱢᱤ ᱵᱟᱠᱚ ᱧᱟᱢᱟ᱾ ᱟᱫᱚ ᱥᱚᱨᱠᱟᱨᱤ ᱯᱟᱦᱴᱟ ᱠᱷᱚᱱ ᱫᱚ ᱱᱤᱛ ᱚᱵᱫᱤ ᱠᱳᱱᱳ ᱜᱚᱲᱚ ᱜᱚᱯᱚᱲᱚ ᱵᱟᱹᱱᱩᱜᱼᱟ᱾ ᱟᱨ ᱤᱧ ᱪᱮᱞᱮᱧᱡᱽ ᱠᱟᱛᱮ ᱤᱧ ᱢᱮᱛᱟᱢ ᱠᱟᱱᱟ, 18ᱴᱤ ᱮᱢᱮᱞᱮ ᱢᱮᱱᱟᱜ ᱠᱚᱣᱟ, ᱡᱩᱫᱤ ᱤᱧ ᱵᱷᱩᱞ ᱵᱟᱹᱧ ᱢᱮᱱᱮᱫ ᱠᱷᱟᱱ, ᱢᱤᱫ ᱫᱤᱱ ᱦᱚᱸ ᱵᱤᱫᱷᱟᱱ ᱥᱚᱵᱷᱟ ᱨᱮ ᱚᱠᱚᱭ ᱵᱟᱠᱚ ᱨᱚᱲ ᱟᱠᱟᱫᱟ᱾ ᱟᱨ ᱤᱧ ᱡᱩᱫᱤ ᱦᱚᱭᱛᱳ ᱵᱷᱩᱞ ᱵᱟᱹᱧ ᱧᱮᱞ ᱟᱠᱟᱫᱟ, ᱡᱮ ᱠᱞᱤᱯ ᱵᱟᱹᱧ ᱧᱮᱞ ᱟᱠᱟᱫᱟ, ᱛᱟᱦᱚᱞᱮ ᱦᱚᱭᱛᱳ ᱤᱧᱟᱹᱜ ᱢᱤᱥᱴᱮᱠ ᱦᱩᱭ ᱠᱟᱱᱟ᱾ ᱵᱟᱴ ᱱᱤᱛ ᱫᱷᱟᱹᱨᱤᱡ ᱫᱚ ᱠᱳᱱᱳ ᱚᱱᱠᱟ ᱰᱮᱴᱟ ᱵᱟᱹᱱᱩᱜᱼᱟ ᱡᱮ ᱢᱚᱱᱛᱨᱤ ᱵᱤᱫᱷᱟᱱ ᱥᱚᱵᱷᱟ ᱨᱮᱠᱚ ᱨᱚᱲ ᱢᱟ ᱡᱮ ᱥᱮ ᱯᱷᱮᱠ ᱮᱥᱴᱤ ᱥᱟᱨᱴᱤᱯᱷᱤᱠᱮᱴ ᱤᱫᱤ ᱠᱟᱛᱮ ᱢᱤᱫᱴᱮᱱ ᱟᱞᱟᱫᱟ ᱢᱤᱫᱴᱮᱡ ᱟᱭᱳᱜᱽ ᱜᱚᱴᱷᱚᱱᱚᱜ ᱢᱟ ᱱᱚᱣᱟ ᱵᱷᱮᱨᱤᱯᱷᱟᱭ ᱞᱟᱹᱜᱤᱫ ᱛᱮ᱾ ᱱᱤᱛ ᱯᱚᱨᱡᱚᱱᱛᱚ ᱫᱚ ᱚᱱᱟ ᱰᱮᱴᱟ ᱵᱟᱹᱱᱩᱜᱼᱟ᱾ ᱨᱟᱱ ᱫᱚ ᱪᱮᱫ ᱮᱢ ᱞᱟᱹᱭ ᱠᱮᱫᱟ ᱠᱷᱟᱡ? ᱨᱟᱱ ᱫᱚ ᱯᱷᱤᱞᱦᱟᱞ ᱱᱚᱣᱟ ᱜᱮ ᱡᱮ ᱟᱵᱚ ᱫᱚ ᱦᱟᱸᱜ ᱯᱚᱞᱤᱴᱤᱠᱟᱞ ᱤᱥᱩ ᱨᱮᱫᱚ ᱵᱟᱵᱚᱱ ᱨᱚᱲᱟ᱾ ᱪᱮᱫ ᱠᱟᱛᱷᱟ ᱞᱟᱹᱭ ᱱᱤᱭᱟᱹ ᱫᱚ ᱯᱚᱞᱤᱴᱤᱠᱟᱞ ᱫᱚ ᱵᱟᱝ, ᱱᱤᱭᱟᱹ ᱫᱚ ᱢᱤᱫᱴᱮᱱ ᱡᱟᱦᱟᱸ ᱤᱧᱟᱹᱜ ᱮᱥᱴᱤ ᱥᱟᱨᱴᱤᱯᱷᱤᱠᱮᱴ ᱪᱟᱹᱠᱨᱤᱭᱮᱫᱟᱭ, ᱡᱮᱢᱚᱱ ᱯᱮ ᱵᱮᱠ ᱥᱳᱥᱟᱭᱴᱤ ᱢᱤᱫᱴᱮᱱ ᱠᱟᱛᱷᱟ ᱨᱚᱲ ᱫᱟᱵᱚᱱ, ᱟᱨ ᱱᱩᱭ ᱚᱱᱟ ᱮᱥᱴᱤ ᱦᱩᱫᱟᱹ ᱦᱟᱛᱟᱣ ᱠᱟᱛᱮ ᱚᱛᱷᱚᱪᱚ ᱯᱮ ᱵᱮᱠ ᱵᱟᱭ ᱮᱢ ᱮᱫᱟ ᱥᱚᱢᱟᱡᱽ ᱯᱨᱚᱛᱤ, ᱛᱟᱦᱚᱞᱮ ᱱᱩᱭ ᱫᱚ ᱪᱮᱫ ᱨᱟᱱ ᱮᱢᱟᱭᱟᱵᱚᱱ? ᱵᱟ, ᱥᱟᱹᱨᱤ ᱠᱟᱛᱷᱟ ᱵᱚᱞᱛᱮ ᱫᱚ ᱧᱮᱞ ᱢᱮ, ᱟᱵᱚ ᱡᱩᱫᱤ ᱵᱚᱱ ᱞᱟᱹᱭᱟ, ᱮᱠᱡᱮᱠᱴᱞᱤ ᱟᱵᱚᱣᱟᱜ ᱠᱟᱛᱷᱟ ᱛᱮ ᱡᱩᱫᱤ ᱵᱚᱱ ᱞᱟᱹᱭᱟ, ᱡᱟᱦᱟᱸᱭ ᱟᱡ ᱨᱤᱡᱟᱨᱵᱷ ᱥᱤᱴ ᱠᱷᱚᱱ ᱮᱢᱮᱞᱮ ᱟᱠᱟᱱᱟ, ᱩᱱᱤ ᱚᱱᱟ ᱠᱟᱛᱷᱟ ᱵᱟᱭ ᱨᱚᱲ ᱫᱟᱲᱮᱭᱟᱜ ᱠᱟᱱᱟ᱾ 5 ᱵᱚᱪᱷᱚᱨ ᱨᱮᱜᱮ ᱟᱭᱟᱜ ᱥᱚᱛᱛᱟ ᱪᱟᱵᱟᱜᱼᱟ ᱥᱮ 5 ᱵᱚᱪᱷᱚᱨ ᱨᱮ ᱟᱭᱟᱜ ᱡᱤᱵᱚᱱ ᱪᱟᱵᱟᱜᱼᱟ, ᱱᱚᱝᱠᱟᱱ ᱠᱟᱛᱷᱟ ᱫᱚ ᱵᱟᱝ ᱠᱟᱱᱟ᱾ ᱛᱮᱦᱮᱧ ᱜᱟᱯᱟ ᱚᱸᱰᱮ ᱠᱷᱚᱡ ᱱᱚᱝᱠᱟ ᱦᱚᱸ ᱠᱚᱱᱰᱤᱥᱚᱱ ᱧᱮᱞ ᱟᱠᱟᱱᱟ, ᱡᱟᱦᱟᱸ ᱨᱤᱡᱟᱨᱵᱷ ᱥᱤᱴ ᱠᱟᱱᱟ, ᱚᱸᱰᱮ ᱠᱷᱚᱡ ᱚ-ᱟᱹᱫᱤᱵᱟᱹᱥᱤ ᱦᱚᱲ ᱠᱮᱱᱰᱤᱰᱮᱴ ᱠᱚ ᱮᱢ ᱟᱠᱟᱫ ᱠᱚᱣᱟ᱾ ᱱᱚᱣᱟ ᱫᱚ ᱚᱠᱚᱭᱟᱜ ᱠᱷᱚᱛᱤ? ᱤᱧ ᱫᱚ ᱮᱡ ᱮ ᱥᱴᱩᱰᱮᱱᱴ ᱠᱟᱹᱱᱟᱹᱧ, ᱯᱚᱞᱤᱴᱤᱠᱟᱞ ᱦᱚᱲ ᱫᱚ ᱟᱢ ᱠᱟᱱᱟᱢ, ᱛᱚ ᱟᱢᱟᱜ ᱛᱟᱯᱟᱢ ᱛᱚ ᱤᱧ ᱦᱚᱸ ᱛᱚᱧ ᱛᱟᱯᱟᱢ ᱠᱟᱱᱟ ᱵᱚᱭᱦᱟ᱾ ᱤᱧ ᱫᱚ ᱮᱢᱮᱞᱮ ᱠᱮᱱᱰᱤᱰᱮᱴ ᱫᱚ ᱵᱟᱝ ᱠᱟᱹᱱᱟᱹᱧ ᱛᱚ, ᱮᱢᱮᱞᱮ ᱠᱮᱱᱰᱤᱰᱮᱴ ᱫᱚ ᱟᱢ ᱠᱟᱱᱟᱢ᱾ ᱮᱢᱮᱞᱮ ᱠᱮᱱᱰᱤᱰᱮᱴ ᱨᱮ ᱡᱩᱫᱤ ᱯᱷᱮᱠ ᱮᱥᱴᱤ ᱥᱟᱨᱴᱤᱯᱷᱤᱠᱮᱴ ᱠᱟᱛᱮ ᱚᱸᱰᱮ ᱮᱢᱮᱞᱮᱜᱼᱟ, ᱞᱚᱥ ᱫᱚ ᱚᱠᱚᱭᱟᱜ? ᱟᱵᱚ ᱠᱚᱣᱟᱜ ᱜᱮ᱾ ᱟᱢᱟᱜ ᱜᱮ ᱞᱚᱥ᱾ ᱚᱛᱚᱭᱮᱵ ᱤᱧ ᱮᱠᱟᱭᱤᱧ ᱛᱟᱯᱟᱢ ᱠᱟᱱᱟ, ᱱᱚᱣᱟ ᱠᱟᱛᱷᱟ ᱫᱚ ᱵᱷᱩᱞ ᱫᱷᱟᱨᱚᱱᱟ ᱫᱚ ᱟᱞᱚᱢ ᱫᱚᱦᱚᱭᱟ᱾ ᱛᱮᱦᱮᱧ ᱦᱚᱭᱛᱳ ᱥᱴᱩᱰᱮᱱᱴ ᱠᱷᱮᱛᱨᱮ ᱱᱚᱣᱟ ᱦᱩᱭᱩᱜ ᱠᱟᱱᱟ, ᱯᱤᱮᱥᱥᱤ ᱠᱷᱮᱛᱨᱮ ᱦᱩᱭᱩᱜ ᱠᱟᱱᱟ, ᱰᱟᱵᱞᱤᱭᱩᱵᱤᱮᱥᱥᱤ ᱠᱷᱮᱛᱨᱮ ᱦᱩᱭᱩᱜ ᱠᱟᱱᱟ, ᱜᱟᱯᱟ ᱫᱤᱱ ᱮᱢᱯᱤ ᱟᱨ ᱮᱢᱮᱞᱮ ᱠᱷᱮᱛᱨᱮ ᱦᱚᱸ ᱦᱩᱭᱩᱜᱼᱟ, ᱱᱚᱣᱟ ᱨᱮᱱᱟᱜ ᱪᱮᱫ ᱜᱮᱨᱮᱱᱴᱤ ᱵᱟᱹᱱᱩᱜᱼᱟ᱾ ᱟᱨ ᱚᱞᱨᱮᱰᱤ ᱱᱚᱣᱟ ᱮᱦᱚᱵ ᱟᱠᱟᱱᱟ᱾ ᱴᱷᱤᱠ, ᱴᱷᱤᱠ, ᱴᱷᱤᱠ᱾ ᱱᱚᱣᱟ ᱮᱦᱚᱵ ᱟᱠᱟᱱᱟ᱾ ᱦᱚᱭᱛᱳ ᱴᱩᱠᱤᱴᱟᱠᱤ ᱟᱹᱫᱤᱵᱟᱹᱥᱤ ᱠᱚᱞᱭᱟᱱ ᱥᱚᱢᱤᱛᱤ ᱱᱟᱥᱮᱱᱟᱜ ᱮ ᱨᱚᱲᱮᱫ ᱨᱮᱦᱚᱸ, ᱠᱷᱩᱵ ᱠᱚᱢ ᱵᱮᱥᱤ ᱠᱟᱛᱮ ᱦᱚᱲᱟᱜ ᱢᱤᱫᱴᱮᱡ ᱵᱚᱛᱚᱨ ᱡᱚᱱᱚᱢ ᱟᱠᱟᱱᱟ ᱡᱮ ᱵᱟᱝ, ᱠᱳᱭ ᱛᱚ ᱦᱮ, ᱠᱮᱣ ᱛᱚ ᱟᱪᱷᱮ ᱵᱷᱟᱭ ᱡᱮ ᱟᱣᱟᱡᱽ ᱩᱴᱷᱟᱵᱮ᱾ ᱚᱱᱟ ᱠᱟᱛᱮᱧ ᱢᱮᱱᱫᱟ, ᱟᱹᱰᱤ ᱩᱥᱛᱟᱹᱨ ᱥᱚᱝᱜᱚᱴᱷᱚᱱ ᱠᱚ ᱧᱮᱞ ᱠᱟ ᱦᱩᱭ ᱠᱟᱱᱟ ᱛᱚ, ᱟᱹᱫᱤᱵᱟᱹᱥᱤ ᱜᱮ ᱮᱠᱢᱟᱛᱨᱚ ᱨᱳᱞ ᱠᱟᱱᱟ, ᱰᱟᱭᱨᱮᱠᱴ ᱢᱤᱫᱴᱮᱱ ᱟᱭᱤᱱ ᱦᱳᱠ, ᱡᱟᱸᱜᱮ ᱫᱟᱨᱟᱢ ᱦᱳᱠ, ᱱᱩᱠᱩ ᱥᱚᱸᱜᱮ ᱛᱮᱠᱚ ᱚᱪᱚᱜ ᱠᱟᱜ ᱠᱚᱣᱟ ᱠᱚ, ᱚᱱᱟ ᱯᱨᱚᱢᱟᱱ ᱩᱫᱩᱜ ᱠᱟᱫᱟᱭ ᱠᱚᱞᱭᱟᱱ ᱥᱚᱢᱤᱛᱤ᱾ ᱚᱱᱟ ᱡᱚᱱᱱᱮ ᱱᱤᱭᱟᱹ ᱨᱟᱱ ᱫᱚᱧ ᱯᱟᱸᱡᱟᱭᱮᱫᱟ ᱚᱠᱚᱭ ᱥᱚᱝᱜᱚᱴᱷᱚᱱ ᱴᱷᱮᱱ ᱢᱮᱱᱟᱜ ᱟᱠᱟᱫ᱾ ᱟᱫᱚ ᱱᱤᱭᱟᱹ ᱠᱩᱠᱞᱤ ᱛᱮᱝᱠᱟᱧ ᱜᱮ ᱯᱚᱨᱤᱥᱠᱟᱨ ᱵᱟᱝ ᱦᱩᱭᱱᱟ᱾ ᱦᱟᱯᱮᱱ ᱫᱤᱱ ᱨᱮ ᱥᱤᱱᱤᱭᱟᱨ ᱠᱚ ᱥᱮ ᱥᱩᱯᱨᱤᱢ ᱠᱳᱨᱴ ᱡᱟᱦᱟᱸᱭ ᱠᱚ ᱢᱮᱱᱟᱜ ᱠᱚ ᱮᱴᱟᱜ ᱥᱚᱝᱜᱚᱴᱷᱚᱱ ᱴᱷᱮᱱ, ᱱᱩᱠᱩ ᱱᱤᱭᱟᱹ ᱠᱩᱠᱞᱤ ᱛᱟᱦᱮᱱᱟ ᱠᱷᱟᱡ᱾ ᱱᱤᱭᱟᱹ ᱨᱮᱱᱟᱜ ᱧᱮᱞ ᱢᱮ, ᱟᱵᱚ ᱫᱚᱵᱚᱱ ᱡᱩᱫᱤ ᱵᱚᱱ ᱢᱤᱫᱴᱤᱡ ᱥᱟᱢᱟᱡᱤᱠ ᱵᱷᱟᱵᱮ ᱡᱩᱫᱤ ᱵᱚᱱ ᱪᱟᱹᱭᱟ, ᱛᱟᱦᱚᱞᱮ ᱡᱟᱦᱟᱸᱭ ᱦᱚᱲ ᱟᱵᱚ ᱵᱚᱱ ᱫᱩᱲᱩᱵ ᱟᱠᱟᱫᱮᱭᱟ ᱚᱱᱟ ᱵᱟᱧᱪᱟᱣ ᱞᱟᱹᱜᱤᱫ, ᱩᱱᱤ ᱡᱩᱫᱤ ᱟᱵᱚᱣᱟᱜ ᱠᱟᱛᱷᱟ ᱵᱟᱭ ᱨᱚᱲᱟ, ᱛᱟᱦᱚᱞᱮ ᱵᱚᱭᱠᱚᱴ᱾ 18ᱴᱤ᱾ ᱦᱮᱸ, ᱨᱟᱱ ᱫᱚ ᱱᱚᱣᱟ ᱜᱮ᱾ 18ᱴᱤ ᱮᱢᱮᱞᱮ ᱢᱟᱱᱮ ᱡᱚᱛᱷᱮᱥᱴᱚ ᱯᱟᱣᱟᱨ ᱢᱮᱱᱟᱜᱼᱟ᱾ ᱱᱩᱠᱩ ᱡᱩᱫᱤ ᱢᱤᱫ ᱫᱤᱱ ᱫᱷᱚᱨᱱᱟ ᱨᱮᱠᱚ ᱫᱩᱲᱩᱵᱼᱟ, ᱛᱚ ᱥᱟᱱᱛᱟᱞᱤ ᱵᱳᱨᱰ ᱜᱚᱴᱷᱚᱱ ᱠᱷᱚᱱ ᱮᱦᱚᱵ ᱠᱟᱛᱮ ᱡᱮ ᱠᱳᱱᱳ ᱟᱭᱤᱱ 18 ᱜᱷᱚᱱᱴᱟ ᱢᱚᱫᱽᱫᱷᱮ ᱨᱮ ᱯᱟᱥᱚᱜᱼᱟ᱾ ᱱᱩᱠᱩ ᱟᱠᱚ ᱥᱚᱝᱥᱚᱫ ᱵᱚᱱᱫᱚ ᱨᱮᱱᱟᱜ ᱯᱟᱣᱟᱨ ᱠᱚ ᱫᱚᱦᱚᱭᱟ᱾ ᱮᱠᱫᱚᱢ᱾ ᱟᱵᱚᱨᱮᱱ ᱡᱟᱦᱟᱸᱭ ᱮᱢᱮᱞᱮ ᱮᱢᱯᱤ ᱢᱮᱱᱟᱜ ᱠᱚᱣᱟ, ᱥᱚᱝᱥᱚᱫ ᱠᱷᱚᱱ ᱵᱤᱫᱷᱟᱱ ᱥᱚᱵᱷᱟ ᱴᱮᱵᱮᱞ ᱨᱮ ᱢᱤᱫ ᱫᱤᱱ ᱪᱮᱴᱟ ᱠᱟᱛᱮ ᱠᱚ ᱫᱟᱞ ᱦᱚᱪᱚ 18ᱴᱤ ᱮᱢᱮᱞᱮ, ᱡᱮ ᱱᱤᱭᱳᱜᱽ ᱟᱭᱳᱜᱽ ᱜᱚᱴᱷᱚᱱᱚᱜ ᱢᱟ, ᱡᱮ ᱯᱷᱮᱠ ᱮᱥᱴᱤ ᱥᱟᱨᱴᱤᱯᱷᱤᱠᱮᱴ ᱯᱚᱥᱪᱤᱢ ᱵᱚᱝᱜᱚ ᱨᱮ ᱵᱩᱠᱮ ᱪᱮᱫᱟᱜ ᱢᱮᱱᱟᱜᱼᱟ᱾ ᱢᱤᱫ ᱫᱤᱱ ᱴᱮᱵᱮᱞ ᱪᱮᱴᱟ ᱠᱟᱛᱮ ᱠᱚ ᱫᱟᱞ ᱦᱚᱪᱚ ᱟᱨ ᱢᱤᱫ ᱫᱤᱱ ᱚᱱᱚᱥᱚᱱ ᱨᱮᱠᱚ ᱫᱩᱲᱩᱵ ᱦᱚᱪᱚ᱾ ᱮᱠᱫᱚᱢ᱾ ᱟᱨ ᱵᱟᱠᱷᱟᱱ ᱵᱟᱥᱛᱚᱵ ᱱᱚᱝᱠᱟᱱᱟᱜ ᱥᱤᱪᱩᱭᱮᱥᱚᱱ ᱥᱤᱪᱩᱭᱮᱥᱚᱱ ᱟᱞᱚ ᱦᱤᱡᱩᱜ ᱢᱟ ᱡᱮ ᱟᱯᱮᱭᱟᱜ ᱵᱤᱫᱷᱟᱱ ᱥᱚᱵᱷᱟ ᱤᱞᱮᱠᱥᱚᱱ ᱨᱮ ᱟᱹᱫᱤᱵᱟᱹᱥᱤ ᱠᱚᱞᱭᱟᱱ ᱥᱚᱢᱤᱛᱤᱭᱟᱜ ᱱᱮᱛᱨᱤᱛᱛᱚ ᱨᱮ ᱟᱹᱫᱤᱵᱟᱹᱥᱤ ᱨᱤᱡᱟᱨᱵᱷ ᱥᱤᱴ ᱨᱮ ᱟᱞᱮ ᱴᱮᱵᱤᱞ ᱞᱮ ᱴᱷᱚᱜᱟ᱾ ᱮᱠᱫᱚᱢ ᱜᱚᱢᱠᱮ ᱢᱤᱫᱴᱮᱱ ᱯᱚᱭᱮᱱᱴ ᱫᱚᱭ ᱞᱟᱹᱭ ᱟᱠᱟᱫ ᱜᱮᱭᱟ, ᱮᱠᱫᱚᱢ ᱢᱟᱱᱮ ᱨᱟᱱ ᱨᱮᱱᱟᱜ ᱚᱝᱥᱚ ᱠᱟᱱ ᱜᱮᱭᱟ᱾ ᱟᱹᱰᱤ ᱟᱹᱰᱤ ᱥᱟᱨᱦᱟᱣ ᱜᱚᱢᱠᱮ᱾ ᱟᱨ ᱡᱟᱦᱟᱸ ᱫᱚ ᱵᱚᱭᱠᱚᱴ ᱨᱮᱱᱟᱜ ᱠᱟᱛᱷᱟᱢ ᱞᱟᱹᱭ ᱠᱟᱫᱟ, ᱚᱱᱟ ᱫᱚ ᱢᱤᱫᱴᱮᱱ ᱥᱟᱵᱷᱟᱵᱤᱠ ᱩᱭᱦᱟᱹᱨ ᱵᱷᱟᱵᱽᱱᱟ ᱠᱟᱱᱟ, ᱵᱮᱠᱛᱤᱜᱚᱛᱚ ᱦᱚᱭᱛᱳ ᱟᱵᱚᱱᱟᱜ ᱥᱚᱝᱜᱚᱴᱷᱚᱱ ᱠᱷᱚᱱ ᱵᱟᱝ ᱨᱮᱦᱚᱸ ᱢᱤᱫᱴᱮᱱ ᱵᱮᱠᱛᱤᱜᱚᱛᱚ ᱚᱯᱤᱱᱤᱭᱚᱱ ᱥᱮ ᱢᱤᱫᱴᱮᱱ ᱫᱚᱦᱚ ᱠᱟᱫᱟᱢ, ᱡᱟᱦᱟᱸ ᱫᱚ ᱵᱚᱭᱠᱚᱴ 18ᱴᱤ᱾ ᱱᱤᱭᱟᱹ ᱜᱮᱵᱚᱱ ᱛᱟᱺᱜᱤ ᱛᱟᱲᱟᱜ ᱛᱟᱦᱮᱱᱟ, ᱮᱴᱟᱜ ᱥᱚᱝᱜᱚᱴᱷᱚᱱ ᱪᱮᱫ ᱠᱚ ᱞᱟᱹᱭᱫᱟ, ᱛᱤᱥ ᱠᱚ ᱵᱚᱭᱠᱚᱴ ᱠᱚᱣᱟ ᱵᱚᱱ, ᱱᱤᱭᱟᱹ ᱛᱟᱺᱜᱤ ᱛᱟᱲᱟᱜ ᱫᱟᱨᱟᱭ ᱠᱟᱱ ᱥᱟᱢᱟᱝ ᱨᱮ 2026᱾ ᱟᱨ ᱠᱤᱪᱷᱩ ᱵᱟᱹᱧ ᱞᱟᱹᱭᱟ, ᱡᱮ ᱟᱹᱰᱤ ᱟᱹᱰᱤ ᱥᱟᱨᱦᱟᱣ ᱟᱨ ᱡᱚᱦᱟᱨ ᱜᱮ᱾ ᱡᱚᱦᱟᱨ, ᱡᱚᱦᱟᱨ᱾ ᱡᱚᱦᱟᱨ ᱜᱮ᱾